ᱭᱟ, ᱥᱚᱧᱡᱤᱛ ᱱᱮᱛᱟᱨ ᱢᱟ ᱟᱹᱰᱤ ᱡᱳᱨᱮᱢ ᱯᱷᱮᱢᱟᱥ ᱟᱠᱟᱱᱟ ᱤᱭᱩᱴᱤᱭᱩᱵ ᱠᱚᱨᱮ᱾ ᱚ, ᱥᱩᱨ ᱠᱷᱚᱱ ᱥᱮ ᱢᱚᱥᱛ ᱥᱚ ᱠᱟᱱᱟ᱾ ᱨᱤᱥ, ᱵᱟᱯ ᱨᱮ, ᱛᱤᱥ ᱠᱷᱚᱱ ᱥᱴᱟᱭᱤᱞ ᱫᱚ? ᱵᱟᱹᱦᱩ ᱠᱩᱲᱤ ᱧᱮᱞᱮ ᱯᱮ᱾ ᱣᱟᱦ ᱨᱮ ᱣᱟᱦ ᱵᱷᱟᱹᱭ ᱣᱟᱦ᱾ ᱨᱟᱹᱥᱠᱟᱹ᱾ ᱪᱤᱠᱟᱹ ᱠᱮᱭᱟ? ᱪᱤᱠᱟᱹᱛᱮᱢ ᱨᱚᱝᱜᱚ ᱠᱮᱭᱟ? ᱡᱚᱦᱟᱨ ᱜᱮ ᱥᱟᱱᱟᱢ ᱵᱚᱭᱦᱟ ᱟᱨ ᱢᱤᱥᱤ ᱫᱟᱫᱟ ᱦᱤᱞᱤ ᱠᱚ, ᱥᱟᱹᱜᱩᱱ ᱥᱮᱛᱟᱜ ᱥᱟᱱᱟᱢ ᱠᱚᱜᱮ᱾ ᱮᱠᱫᱚᱢ ᱥᱮᱛᱟᱜ ᱥᱮᱛᱟᱜ ᱨᱮ ᱚᱠᱛᱚ ᱠᱟᱱᱟ᱾ ᱟᱨ ᱛᱨᱤᱥᱟ ᱫᱚ ᱪᱟᱞᱟᱣ ᱠᱟᱱᱟ ᱫᱟᱬᱟᱱ ᱦᱟᱸᱜ ᱥᱚᱧᱡᱤᱛ ᱥᱟᱶᱛᱮ᱾ ᱵᱩᱰᱷᱤ ᱰᱮᱞᱤ ᱜᱮ ᱱᱚᱰᱮ ᱦᱚᱨᱚ ᱠᱟᱛᱮ ᱩᱛᱩ ᱤᱥᱤᱱᱟ ᱟᱨ ᱰᱮᱞᱤ ᱜᱮ ᱨᱚᱝᱜᱚ ᱦᱚᱪᱚᱭᱟ᱾ ᱛᱮᱦᱮᱧ ᱫᱚ ᱭᱳ, ᱢᱩᱱᱜᱟᱹ ᱟᱲᱟᱜ᱾ ᱦᱳᱭ᱾ ᱛᱮᱦᱮᱧ ᱫᱚ ᱡᱤᱞ ᱵᱟᱯᱮ ᱦᱟᱛᱟᱣ ᱠᱟᱫ ᱛᱟᱵᱚᱱᱟ? ᱦᱚᱞᱟᱱᱟᱜ ᱥᱟᱨᱮᱡ, ᱦᱚᱞᱟᱱᱟᱜ ᱢᱮᱱᱟᱜ ᱜᱮᱫᱚ, ᱛᱤᱱᱟᱹᱜ ᱮᱢ ᱦᱟᱛᱟᱣᱟ? ᱛᱮᱦᱮᱧ ᱫᱚ ᱰᱟᱞ ᱠᱷᱟᱥᱤ ᱩᱛᱩᱜ ᱠᱟᱱ ᱫᱚ ᱱᱚᱜᱼᱚᱭ᱾ ᱰᱟᱞ ᱠᱷᱟᱥᱤ᱾ ᱚᱠᱟᱛᱮ ᱥᱮᱱ ᱞᱮᱱ ᱛᱟᱦᱮᱱᱟᱢ ᱯᱟᱹᱴᱤ? ᱮᱭ, ᱭᱟ, ᱥᱚᱧᱡᱤᱛ ᱱᱮᱛᱟᱨ ᱢᱟ ᱟᱹᱰᱤ ᱡᱳᱨᱮᱢ ᱯᱷᱮᱢᱟᱥ ᱟᱠᱟᱱᱟ ᱤᱭᱩᱴᱤᱭᱩᱵ ᱠᱚᱨᱮ᱾ ᱪᱤᱠᱟᱹᱛᱮ? ᱟᱸᱡᱚᱢ ᱵᱟᱲᱟᱭ ᱚᱱᱠᱟ ᱠᱚᱢᱮᱱᱴ ᱥᱮᱠᱥᱚᱱ ᱠᱚᱨᱮ᱾ ᱚᱠᱚᱭ ᱠᱚ ᱯᱚᱴᱟᱭᱮᱫ ᱢᱮᱭᱟ ᱠᱚ ᱟᱸᱡᱚᱢ ᱵᱟᱲᱟᱭ ᱫᱟᱹᱧ᱾ ᱠᱚᱢᱮᱱᱴ ᱨᱮᱠᱚ ᱯᱚᱴᱟᱭᱤᱧ ᱠᱟᱱᱟ᱾ ᱫᱟᱫᱩ, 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 ᱫᱟᱫᱩ᱾ ᱤᱥ, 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 ᱤᱥ᱾ ᱪᱤᱠᱟᱹ ᱞᱟᱹᱜᱤᱫ ᱟᱢ ᱯᱟᱹᱴᱤ? ᱚᱱᱟ ᱠᱚᱨᱮ ᱜᱮ ᱟᱫᱷᱟ ᱩᱛᱩᱭᱟᱢ, ᱩᱛᱩ? ᱠᱟ? ᱚ, ᱠᱟ ᱢᱮ, ᱠᱟ, ᱠᱟ, ᱠᱟ᱾ ᱪᱤᱠᱟᱹᱭ ᱫᱟᱢ, ᱦᱮᱸ? ᱳᱭ, ᱥᱟᱨᱟ ᱜᱷᱟᱹᱲᱤ ᱚᱡᱽ ᱠᱟᱱᱟ ᱛᱨᱤᱥᱟ᱾ ᱫᱮ, ᱫᱮ, ᱱᱚᱣᱟ ᱫᱚ ᱵᱟᱠᱚ ᱠᱷᱮᱞᱟ, ᱫᱮ᱾ ᱧᱮᱞᱮ ᱯᱮ ᱪᱮᱫ ᱞᱮᱠᱟ ᱨᱟᱹᱜᱤ ᱦᱟᱸᱜ᱾ ᱫᱮ, ᱫᱮ, ᱱᱚᱣᱟ ᱫᱚ ᱵᱟᱠᱚ ᱠᱷᱮᱞᱟ, ᱫᱮ᱾ ᱱᱚᱣᱟ ᱫᱚ ᱵᱟᱝ ᱜᱮ᱾ ᱵᱟᱝ! ᱳ, ᱪᱮᱫᱟᱜ ᱜᱮ ᱠᱟᱹᱢᱤ ᱠᱟᱱᱟ ᱮᱠᱫᱚᱢ᱾ ᱥᱚᱧᱡᱤᱛ, ᱞᱚᱜᱚᱱ ᱫᱷᱟᱨᱟ ᱵᱟᱯᱞᱟᱜ ᱢᱮ, ᱟᱹᱰᱤ ᱡᱳᱨ ᱠᱚ ᱴᱨᱳᱞ ᱮᱫ ᱢᱮᱭᱟ, ᱧᱮᱞᱮᱫ ᱢᱮᱭᱟ ᱠᱚᱢᱮᱱᱴ ᱥᱮᱠᱥᱚᱱ ᱨᱮ᱾ ᱪᱤᱠᱟᱹ ᱫᱟᱲᱮᱭᱟᱜᱼᱟᱢ? ᱥᱮ ᱵᱟᱹᱦᱩ ᱢᱮᱱᱟᱭᱟ ᱛᱟᱢᱟ? ᱟᱹᱰᱤ ᱡᱳᱨ ᱥᱚᱧᱡᱤᱛ ᱠᱚ ᱠᱷᱚᱡᱮ ᱠᱟᱱᱟ, ᱮᱭ, ᱰᱮᱞᱤ ᱥᱮᱛᱟᱜ ᱨᱮ ᱱᱚᱰᱮ ᱦᱮᱡ ᱠᱟᱛᱮ ᱵᱞᱚᱜ ᱨᱮ ᱮᱴᱮᱱᱰᱮᱱᱥ ᱮᱢ ᱦᱚᱴᱚ ᱠᱟᱜ ᱢᱮ᱾ ᱦᱚᱲ ᱠᱚ ᱧᱮᱞ ᱥᱟᱱᱟᱭᱮᱫ ᱠᱚᱣᱟ᱾ ᱴᱷᱤᱠ᱾ ᱴᱨᱳᱞᱤᱧ ᱠᱟᱱᱟ ᱠᱚ ᱚᱠᱚᱭ ᱠᱚᱪᱚ ᱵᱟᱨᱭᱟ ᱯᱮᱭᱟ ᱚᱱᱠᱟ ᱟᱭᱰᱤ ᱢᱮᱱᱟᱜᱼᱟ᱾ ᱤᱧ ᱴᱷᱤᱠᱟᱹᱭᱟᱹᱧ ᱠᱩᱲᱤ ᱱᱚᱝᱠᱟ ᱵᱟᱠᱚ ᱠᱚᱢᱮᱱᱴ ᱠᱟᱱᱟ᱾ ᱟᱪᱪᱷᱟ᱾ ᱵᱟᱞᱮ ᱦᱩᱭ ᱫᱟᱲᱮᱭᱟᱜᱼᱟ ᱠᱤ ᱜᱟᱨᱞᱯᱷᱨᱮᱱᱰ ᱵᱮᱱᱟᱣ ᱥᱟᱱᱟᱭᱮᱫ ᱠᱚᱣᱟ᱾ ᱦᱮᱸ ᱪᱚ, ᱵᱟᱭ ᱞᱟᱹᱭᱚᱜᱚᱜᱼᱟ᱾ ᱠᱩᱞᱦᱤ ᱥᱮᱱ ᱜᱮ ᱩᱰᱩᱠ ᱥᱟᱱᱟᱭᱮᱭᱟ ᱵᱟᱝ? ᱦᱟᱱᱮ ᱪᱟᱞᱟᱣ ᱮᱱᱟ ᱟᱨᱚ ᱦᱟᱱᱛᱮ ᱜᱮ᱾ ᱚᱠᱛᱚ ᱱᱤᱛᱚᱜ 9 ᱥᱟᱰᱮ ᱠᱟᱱᱟ, ᱦᱩᱛᱩᱢ ᱵᱟᱲᱟ ᱠᱚᱫᱚ ᱮᱠᱫᱚᱢ ᱱᱤᱛᱚᱜ ᱜᱮ ᱦᱩᱭᱱᱟ᱾ ᱫᱟᱠᱟ ᱵᱚᱱ ᱡᱚᱢᱟ, ᱨᱮᱸᱜᱮᱡ ᱜᱮ ᱵᱩᱡᱷᱟᱹᱜ ᱠᱟᱱᱟ᱾ ᱛᱮ ᱦᱟᱞᱠᱟ ᱦᱟᱞᱠᱟ ᱫᱟᱜ ᱡᱟᱹᱲᱤᱭᱮᱫᱟ, ᱢᱤᱱᱥ ᱟᱹᱰᱤ ᱮᱠᱫᱚᱢ ᱥᱩᱛᱟᱹᱢ ᱞᱮᱠᱟ, ᱡᱳᱨ ᱛᱮᱦᱚᱸ ᱵᱟᱝ ᱜᱮ, ᱠᱷᱟᱹᱞᱤ ᱦᱚᱲ ᱰᱤᱥᱴᱟᱵ ᱜᱮ ᱜᱟᱱᱚᱜ ᱠᱟᱱᱟ᱾ ᱟᱨ ᱱᱚᱛᱮ ᱨᱮ ᱵᱟᱹᱦᱩ ᱠᱩᱲᱤ ᱡᱚᱢ ᱪᱷᱩᱴᱟᱹᱣ ᱟᱠᱟᱱᱟ, ᱫᱟᱜ ᱢᱟᱹᱰᱤ ᱥᱟᱶᱛᱮ ᱟᱹᱞᱩ ᱟᱨ ᱠᱩᱸᱫᱽᱨᱤ ᱟᱨ ᱯᱳᱥᱛᱩ᱾ ᱱᱚᱛᱮ ᱫᱚ ᱫᱟᱜ ᱢᱟᱹᱰᱤ ᱟᱨ ᱱᱚᱣᱟ ᱫᱚ ᱦᱚᱞᱟ ᱧᱤᱫᱟᱹ ᱨᱮᱭᱟᱜ ᱡᱤᱞ ᱩᱛᱩ ᱦᱟᱸᱜ᱾ ᱡᱚᱢ ᱞᱮᱜᱮ ᱵᱚᱱ ᱟᱫᱚ᱾ ᱟᱨ ᱦᱚᱯᱚᱱ ᱴᱤ ᱧᱮᱞᱮ ᱯᱮ, ᱚᱠᱟ ᱠᱚᱨᱮ ᱛᱟᱵᱚᱜ ᱠᱟᱱᱟ ᱮᱠᱫᱚᱢ᱾ ᱪᱤᱠᱟᱹᱭ ᱞᱟᱹᱜᱤᱫ ᱟᱢ? ᱱᱚᱰᱮ ᱢᱮᱱᱟᱜ ᱠᱚᱣᱟ ᱠᱟᱡᱩ ᱦᱟᱸᱜ᱾ ᱛᱚ ᱯᱷᱤᱨ ᱦᱚᱞᱟ ᱢᱟᱦᱫᱮᱨ ᱢᱤᱫᱴᱟᱝ ᱵᱟᱹᱦᱩᱭ ᱮᱢ ᱞᱮᱫ ᱛᱟᱦᱮᱱᱟ ᱠᱟᱡᱩ ᱦᱟᱸᱜ ᱡᱚᱢ ᱞᱟᱹᱜᱤᱫ ᱛᱮ, ᱛᱚ ᱵᱟᱞᱮ ᱟᱛᱟ ᱟᱠᱟᱫ ᱠᱚᱣᱟ᱾ ᱛᱚ ᱛᱮᱦᱮᱧ ᱫᱚ ᱟᱛᱟ ᱧᱚᱜ ᱠᱚ ᱦᱩᱭᱩᱜᱼᱟ ᱱᱩᱠᱩ ᱦᱟᱸᱜ᱾ ᱪᱩᱞᱦᱟᱹ ᱨᱮ ᱟᱛᱟ ᱠᱚ ᱦᱩᱭᱩᱜᱼᱟ᱾ ᱟᱨ ᱫᱟᱜ ᱦᱚᱸ ᱵᱷᱟᱹᱭ, ᱛᱤᱨᱮ ᱚᱲᱟᱜ ᱨᱮᱢ ᱵᱚᱞᱚ ᱠᱚᱜᱼᱟ, ᱩᱱ ᱫᱚ ᱵᱟᱭ ᱡᱚᱨᱚᱭᱟ, ᱛᱤᱨᱮᱢ ᱩᱰᱩᱠᱚᱜᱼᱟ, ᱩᱱ ᱫᱚ ᱢᱤᱫ ᱵᱟᱨ ᱰᱨᱚᱯ ᱮ ᱡᱚᱨᱚᱭᱟ, ᱱᱤᱛᱚᱜ ᱦᱚᱸ ᱡᱚᱨᱚᱭᱮᱫᱟ᱾ ᱱᱚᱛᱮ ᱨᱮ ᱪᱟᱞᱟᱜ ᱠᱟᱱᱟ ᱨᱟᱱᱩ ᱜᱩᱞᱤ ᱦᱟᱸᱜ᱾ ᱵᱩᱲᱦᱤ ᱚᱱᱛᱮ ᱨᱮ ᱪᱷᱩᱴᱟᱹᱣ ᱠᱟᱱᱟ, ᱟᱭᱳ ᱚᱱᱛᱮ ᱨᱮ ᱪᱷᱩᱴᱟᱹᱣ ᱠᱟᱱᱟ᱾ ᱯᱩᱨᱟᱹ ᱱᱤᱱᱟᱹᱜ ᱵᱟᱹᱠᱤ ᱢᱮᱱᱟᱜᱼᱟ ᱵᱷᱟᱹᱭ᱾ ᱱᱤᱛᱚᱜ ᱢᱟ ᱫᱟᱜ ᱡᱳᱨ ᱜᱮ ᱡᱚᱨᱚ ᱤᱫᱤ ᱠᱮᱫᱟᱭ᱾ ᱵᱚᱱᱫᱚ ᱞᱮᱱ ᱜᱮ, ᱛᱟᱨᱯᱚᱨᱮ ᱟᱛᱟ ᱠᱚ ᱦᱩᱭᱩᱜᱼᱟ᱾ ᱵᱷᱟᱹᱭ, ᱮᱱᱟᱱ ᱫᱚ ᱟᱹᱰᱤ ᱠᱚᱢ ᱠᱚᱢ ᱡᱚᱨᱚ, ᱱᱤᱛᱚᱜ ᱫᱚ ᱦᱟᱞᱠᱟ ᱡᱳᱨ ᱧᱚᱜ ᱡᱚᱨᱚᱭᱮᱫᱟ᱾ ᱵᱟᱹᱦᱩ ᱠᱩᱲᱤ ᱞᱟᱹᱭᱟ ᱱᱚᱣᱟ ᱫᱟᱜ ᱛᱮᱢ ᱞᱚᱦᱚᱫᱚᱜ ᱠᱟᱱᱟ᱾ ᱯᱚᱝ ᱜᱚᱫᱚᱜ ᱠᱟᱱᱟ ᱢᱟᱱᱮ? ᱯᱚᱴᱠᱚᱡ᱾ ᱚ᱾ ᱫᱤᱫᱤ, ᱪᱚᱯᱚᱞ ᱫᱤᱧ ᱫᱮ, ᱤᱧᱟᱜ ᱮᱢ ᱦᱚᱨᱚᱜ ᱟᱠᱟᱫ ᱫᱤ᱾ ᱢᱤᱫ ᱴᱷᱮᱱ ᱜᱮ ᱦᱚᱪᱚᱭᱮᱱᱟ᱾ ᱪᱮᱞᱮ? ᱟᱹᱭᱩᱵ ᱜᱮ ᱱᱚᱣᱟ ᱦᱚᱨᱚᱜ ᱦᱚᱸ ᱜᱮ ᱞᱟᱹᱭᱟ ᱠᱚ᱾ ᱞᱚᱴᱟ ᱟᱠᱟᱱᱟ ᱠᱚ ᱚᱱᱛᱮ᱾ ᱟᱨ ᱵᱟᱹᱦᱩ ᱠᱩᱲᱤᱭᱟᱜ ᱧᱮᱞ ᱛᱟᱯᱮ ᱱᱚᱛᱮ ᱨᱮ ᱜᱩᱞᱟᱹᱵ ᱵᱟᱦᱟ᱾ ᱜᱩᱞᱟᱹᱵ ᱵᱟᱦᱟ ᱟᱹᱰᱤ ᱪᱮᱦᱨᱟ ᱧᱮᱞᱚᱜ ᱠᱟᱱᱟ ᱭᱟ᱾ ᱢᱚᱥᱛ ᱧᱮᱞᱚᱜ ᱠᱟᱱᱟ᱾ ᱟᱨ ᱱᱚᱰᱮ ᱪᱮᱛᱟᱱ ᱨᱮ ᱦᱟᱸᱜ ᱯᱮᱭᱟ ᱢᱮᱱᱟᱜᱼᱟ, ᱡᱮ ᱠᱤ ᱱᱚᱣᱟ ᱦᱚᱸ ᱵᱩᱥᱟᱹᱲᱚᱜ ᱞᱟᱹᱜᱤᱫ᱾ ᱟᱨ ᱚᱱᱟ ᱫᱚ ᱚᱨᱮᱧᱡᱽ ᱚᱨᱮᱧᱡᱟᱜ ᱠᱟᱱᱟ᱾ ᱟᱪᱪᱷᱟ᱾ ᱚᱱᱟ ᱫᱚ ᱟᱹᱣᱨᱤ ᱵᱟᱦᱟᱜᱼᱟ, ᱢᱤᱫ ᱫᱷᱟᱣ ᱫᱚ ᱵᱟᱦᱟ ᱟᱠᱟᱱ ᱛᱟᱦᱮᱸᱫ᱾ ᱵᱟᱹᱦᱩ ᱠᱩᱲᱤ ᱜᱮ ᱠᱟᱹᱡ ᱥᱚᱠᱤᱱ ᱦᱚᱲ ᱠᱟᱱ ᱛᱟᱞᱮᱭᱟ ᱵᱟᱦᱟ ᱠᱚᱨᱮᱱᱤᱡ ᱫᱚ, ᱛᱚ ᱩᱱᱤ ᱜᱮ ᱨᱚᱦᱚᱭ ᱵᱟᱲᱟᱭᱟ, ᱵᱟᱠᱷᱟᱱ ᱫᱚ ᱟᱞᱮ ᱠᱚᱫᱚ ᱠᱳᱱᱳ ᱫᱷᱮᱭᱟᱱ ᱜᱮ ᱵᱟᱞᱮ ᱮᱢᱟᱜᱼᱟ᱾ ᱱᱚᱰᱮ ᱫᱚ ᱵᱷᱮᱨᱟᱭᱴᱤ ᱨᱮᱱᱟᱜ ᱨᱚᱦᱚᱭ ᱦᱩᱭᱩᱜᱼᱟ᱾ ᱟᱪᱪᱷᱟ, ᱱᱚᱣᱟ ᱪᱮᱫ ᱫᱟᱨᱮ ᱠᱟᱱᱟ? ᱱᱤᱵᱩ? ᱠᱚᱢᱞᱟ᱾ ᱱᱚᱣᱟ ᱫᱚ, ᱟᱪᱪᱷᱟ, ᱱᱚᱣᱟ ᱫᱚ ᱠᱚᱢᱞᱟ ᱫᱟᱨᱮ ᱠᱟᱱᱟ ᱦᱟᱸᱜ᱾ ᱚ, ᱥᱩᱨ ᱠᱷᱚᱱ ᱥᱚᱭ ᱢᱮᱥᱮ, ᱢᱚᱡᱽ ᱥᱚ ᱠᱟᱱᱟ᱾ ᱟᱪᱪᱷᱟ᱾ ᱥᱩᱨ ᱠᱷᱚᱱ ᱥᱚᱭ ᱢᱮ, ᱜᱩᱞᱟᱵ ᱡᱚᱞ ᱵᱟᱝ ᱦᱤᱡᱩᱜᱼᱟ, ᱯᱤᱭᱳᱨ ᱚᱱᱠᱟ ᱥᱚ ᱠᱟᱱᱟ, ᱢᱟ ᱥᱚᱭ ᱢᱮ᱾ ᱦᱳᱭ, ᱚᱱᱟᱴᱟᱜ ᱥᱚᱭ ᱢᱮ᱾ ᱤᱧ ᱫᱚ ᱵᱟᱹᱧ ᱴᱷᱤᱠᱟᱹ ᱫᱟᱲᱮᱭᱟᱜᱼᱟ ᱠᱷᱟᱹᱞᱤ᱾ ᱮ, ᱡᱚᱸᱫᱽᱨᱟ ᱛᱚ᱾ ᱪᱤᱞᱤ ᱞᱮᱠᱟ ᱥᱚᱭᱮᱜᱼᱟ᱾ ᱩᱱᱟᱹᱜ ᱥᱚ ᱠᱟᱱᱟ, ᱟᱡ ᱫᱚ ᱵᱟᱭ ᱭᱟ, ᱥᱚ ᱫᱚ ᱥᱚ ᱠᱟᱱ ᱜᱮᱭᱟ, ᱟᱫᱚ ᱟᱨ ᱴᱩᱠᱩᱡ ᱮ ᱧᱟᱢ ᱟᱠᱟᱫ, ᱚᱱᱟᱴᱟᱜ ᱯᱮ ᱵᱷᱩᱜᱟᱹᱜ ᱜᱮᱭᱟ, ᱯᱚᱥᱟᱜ ᱜᱮᱭᱟ᱾ ᱪᱮᱫ ᱵᱷᱩᱜᱟᱹᱜ ᱨᱮᱠᱚ ᱨᱟᱯᱟᱜᱟ? ᱵᱟᱠᱷᱟᱡ ᱪᱤᱠᱟᱹᱛᱮ ᱚᱱᱟ ᱥᱩᱱᱩᱢ ᱡᱟᱦᱟᱸ ᱩᱰᱩᱠᱚᱜ, ᱚᱱᱟ ᱪᱤᱠᱟᱹᱛᱮ ᱩᱰᱩᱠᱚᱜᱼᱟ? ᱚ᱾ ᱨᱤᱥ, ᱵᱟᱯ ᱨᱮ, ᱛᱤᱥ ᱠᱷᱚᱱ ᱥᱴᱟᱭᱤᱞ ᱫᱚ? ᱴᱟᱜ ᱜᱮ᱾ ᱵᱟᱝ ᱵᱩᱲᱦᱤ ᱥᱟᱱᱟᱭᱮᱫ ᱢᱮᱭᱟ ᱵᱟᱝ? ᱟᱫᱚ ᱡᱤᱞ ᱠᱚ ᱡᱚᱢ ᱵᱟᱹᱜᱤ ᱦᱩᱭᱩᱜᱼᱟ, ᱵᱷᱟᱹᱜᱤ ᱵᱷᱟᱹᱜᱤ ᱡᱚᱢ ᱦᱩᱭᱩᱜᱼᱟ, ᱵᱩᱡᱷᱟᱹᱣ ᱠᱮᱫᱟᱢ ᱥᱮ? ᱟᱲᱟᱜ ᱥᱟᱠᱟᱢ ᱠᱚ ᱡᱚᱢ ᱦᱩᱭᱩᱜᱼᱟ᱾ ᱟᱞᱮ ᱵᱩᱲᱦᱤ ᱦᱚᱸ ᱵᱟᱭ ᱵᱩᱲᱦᱤ ᱠᱟᱱᱟ ᱞᱟᱹᱭ ᱞᱮᱠᱷᱟᱱ, ᱩᱱᱤ ᱵᱟᱭ ᱯᱟᱹᱛᱭᱟᱹᱣ ᱤᱧ ᱵᱩᱲᱦᱤ ᱠᱟᱱᱟ ᱢᱮᱱᱛᱮ, ᱞᱟᱹᱭ ᱞᱟᱸᱜᱟ ᱜᱤᱧ ᱵᱩᱡᱷᱟᱹᱣ ᱮᱫᱟ᱾ ᱟᱫᱚ ᱵᱚᱭᱮᱥ ᱮᱱ ᱫᱚ ᱱᱮᱛᱟᱨ ᱫᱚ᱾ ᱪᱚᱞᱚ, ᱪᱮᱫ ᱞᱮᱠᱟᱢ ᱫᱷᱚᱨᱟᱭᱮᱫᱼᱟ ᱟᱢ ᱯᱟᱹᱨᱤ ᱦᱟᱸᱜ? ᱛᱤᱱᱟᱹᱜ ᱫᱤᱱ ᱯᱚᱨᱮ ᱥᱮᱸᱜᱮᱞ ᱮᱢ ᱡᱩᱞᱮᱜᱼᱟ ᱱᱚᱝᱠᱟ? ᱦᱳᱭ, ᱟᱹᱰᱤ ᱫᱤᱱ ᱯᱚᱨᱮ ᱜᱮ᱾ ᱟᱞᱮ ᱢᱟ ᱜᱮᱥ ᱨᱮᱜᱮ ᱫᱟᱜ ᱠᱚᱞᱮ ᱞᱚᱞᱚ ᱵᱟᱲᱟᱭᱟ ᱟᱨ ᱞᱮ ᱟᱛᱟᱨᱚᱜᱼᱟ᱾ ᱫᱟᱢᱤ ᱦᱚᱲ ᱫᱚ ᱟᱯᱮ ᱫᱚ ᱟᱫᱚ ᱯᱟᱹᱲᱣᱟᱹ᱾ ᱦᱟᱱᱮ, ᱦᱟᱱᱮ, ᱦᱟᱱᱮ᱾ ᱟᱹᱰᱤ ᱮᱠᱥᱮᱱ ᱟᱛᱮᱢ ᱪᱚᱸᱫᱟᱭᱮᱫᱟ᱾ ᱞᱟᱹᱴᱩᱜ ᱠᱟᱱ ᱫᱚ ᱴᱩᱠᱩᱡ ᱱᱚᱜᱼᱚᱭ ᱧᱮᱞᱮ ᱞᱟᱹᱴᱩ ᱠᱟᱱᱟ᱾ 12 ᱵᱟᱡᱟᱜᱼᱟ᱾ ᱱᱮᱛᱟᱨ ᱠᱷᱮᱞ ᱠᱚ ᱵᱟᱹᱧ ᱪᱟᱞᱟᱜ ᱠᱟᱱᱟ ᱥᱮ, ᱱᱟ ᱠᱨᱤᱠᱮᱴ ᱱᱟ ᱯᱷᱩᱴᱵᱚᱞ, ᱛᱚ ᱦᱚᱲᱢᱚ ᱦᱚᱸ ᱩᱱᱟᱹᱜ ᱯᱷᱩᱨᱛᱤᱞᱟ ᱫᱷᱟᱨᱟ ᱵᱟᱹᱧ ᱴᱷᱤᱠᱟᱹᱭᱮᱫᱟ ᱮᱠᱫᱚᱢ᱾ ᱱᱚᱰᱮ ᱠᱷᱚᱱ ᱵᱟᱹᱞᱤ ᱤᱫᱤ ᱦᱩᱭᱩᱜᱼᱟ᱾ ᱫᱚᱦᱚ ᱠᱟᱜ ᱢᱮ᱾ ᱪᱚᱞᱚ, ᱪᱚᱞᱚ, ᱥᱮᱸᱜᱮᱞ ᱞᱟᱜᱟᱣ ᱢᱮ, ᱥᱮᱸᱜᱮᱞ᱾ ᱳ ᱵᱷᱟᱹᱭ, ᱡᱟᱫᱩ᱾ ᱡᱟᱫᱩᱭᱮᱫ ᱟᱹᱧ᱾ ᱜᱷᱟᱱᱴᱟᱭ ᱢᱮ, ᱜᱷᱟᱱᱴᱟᱭ ᱢᱮ, ᱜᱷᱟᱱᱴᱟᱭ ᱢᱮ᱾ ᱦᱟᱯᱮ, ᱯᱷᱮᱨ, ᱯᱷᱮᱨ ᱠᱚᱨᱮᱜᱟ ᱟᱵᱷᱤ᱾ ᱳᱦ, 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 ᱳᱦ᱾ ᱟᱫᱚ ᱵᱟᱞᱮ ᱨᱮᱰᱤ ᱠᱟᱜᱼᱟ, ᱥᱩᱨ ᱨᱮ᱾ ᱫᱮ ᱪᱚ ᱢᱮ᱾ ᱤᱧ ᱫᱚ ᱵᱟᱠᱚ ᱠᱟᱹᱢᱤ ᱦᱚᱪᱚᱣᱟᱹᱧᱟ ᱵᱷᱟᱹᱭ, ᱱᱩᱠᱩ ᱜᱮᱠᱚ ᱠᱟᱹᱢᱤᱭᱟ᱾ ᱵᱟᱲᱟᱭ ᱠᱟᱜ ᱢᱮᱭᱟᱞᱮ ᱪᱮᱫ ᱞᱮᱠᱟᱢ ᱠᱟᱹᱢᱤ ᱫᱟᱲᱮᱭᱟᱜᱼᱟ ᱥᱮ᱾ ᱚᱱᱟ ᱠᱷᱟᱹᱛᱤᱨ ᱜᱮ ᱵᱟᱹᱧ ᱥᱩᱨ ᱵᱟᱲᱟᱜᱼᱟ ᱵᱮᱠᱟᱨ ᱪᱮᱫᱟᱜ᱾ ᱵᱟᱹᱦᱩ ᱠᱩᱲᱤ ᱧᱮᱞᱮ ᱯᱮ, ᱛᱤᱱᱟᱹᱜ ᱥᱟᱺᱜᱤᱧ ᱠᱷᱚᱱ᱾ ᱵᱮ, ᱚᱸᱰᱮ ᱵᱚᱛᱚᱨ ᱵᱩᱡᱷᱟᱹᱜ ᱠᱟᱱ ᱜᱮᱭᱟ, ᱥᱩᱨ ᱨᱮ ᱴᱷᱩ ᱮᱢᱟᱱ ᱞᱮᱱᱠᱷᱟᱱ, ᱢᱮᱫ ᱠᱚᱨᱮ ᱯᱟᱹᱥᱤᱨ ᱮᱢᱟᱱ ᱞᱮᱱᱠᱷᱟᱱ ᱨᱤᱠᱥᱤ ᱧᱚᱜ ᱜᱮᱭᱟ᱾ ᱥᱩᱱᱩᱢ ᱦᱚᱸ, ᱚᱱᱟ ᱥᱩᱱᱩᱢ ᱚᱡᱚᱜ ᱵᱟᱭ ᱜᱟᱱᱚᱜᱼᱟ ᱥᱮ? ᱚᱡᱚᱜ ᱢᱮ᱾ ᱱᱟ, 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 ᱡᱚᱢ ᱠᱷᱟᱱᱮᱢ ᱱᱟ, ᱠᱟᱡᱩᱢ ᱡᱚᱢ ᱠᱷᱟᱱᱮ᱾ ᱤᱥ! ᱳ ᱵᱟᱵᱟ! ᱥᱣᱟᱦᱟ, ᱥᱣᱟᱦᱟ, ᱥᱣᱟᱦᱟ᱾ ᱭᱟ, ᱤᱥᱤᱱ ᱱᱟ ᱥᱮ ᱠᱷᱟᱹᱞᱤ ᱜᱮ? ᱭᱟ, ᱤᱥᱤᱱ ᱟᱠᱟᱱᱟ᱾ ᱦᱳ ᱜᱮᱭᱟ ᱱᱟ ᱠᱭᱟ? ᱵᱟᱹᱭ, ᱱᱚᱜᱼᱚᱭ ᱛᱟᱵᱚᱱ ᱠᱟᱡᱩ ᱨᱟᱯᱟᱜ ᱠᱮᱫᱟ ᱵᱚᱱ᱾ ᱱᱤᱛᱚᱜ ᱫᱚ ᱥᱮᱠᱮᱱᱰ ᱢᱤᱥᱚᱱ ᱪᱟᱞᱟᱜ ᱠᱟᱱᱟ᱾ ᱱᱚᱰᱮ ᱠᱟᱡᱩ ᱢᱮᱱᱟᱜ ᱠᱚᱣᱟ ᱟᱨ ᱦᱟᱸᱜ ᱱᱩᱠᱩ ᱠᱟᱡᱩ ᱫᱚ ᱩᱱᱠᱩ ᱠᱟᱱᱟ ᱠᱚ ᱡᱟᱦᱟᱸᱭ ᱭᱳ ᱛᱟᱠᱚ ᱢᱤᱫ ᱫᱷᱟᱣ ᱠᱚ ᱪᱟᱞᱟᱣ ᱞᱮᱱ ᱛᱟᱦᱮᱱᱟ ᱵᱤᱨ ᱛᱮ᱾ ᱛᱚ ᱩᱱ ᱦᱟᱸᱜ ᱭᱳᱭ ᱜᱚᱫ ᱟᱹᱜᱩ ᱟᱠᱟᱫ ᱠᱚᱣᱟ᱾ ᱟᱨ ᱢᱟᱨᱟᱜ ᱟᱭᱳ᱾ ᱟᱨ ᱦᱳᱭ, ᱢᱟᱨᱟᱜ ᱟᱭᱳ ᱮᱢ ᱞᱮᱫ ᱠᱚ ᱛᱟᱦᱮᱱᱟ᱾ ᱤᱱᱟᱹᱜ ᱜᱮᱞᱮ ᱦᱟᱛᱟᱣ ᱠᱚᱣᱟ, ᱦᱮᱸ? ᱦᱮᱸ, ᱤᱱᱟᱹᱜ ᱜᱮ᱾ ᱱᱤᱝᱠᱩ ᱜᱮ ᱟᱢᱫᱟ ᱠᱚ ᱫᱟᱹᱞ ᱟᱠᱚ᱾ ᱭᱳ, ᱵᱟᱨᱭᱟ ᱠᱚᱴᱮᱡ ᱠᱮᱫ ᱵᱷᱟᱹᱭ, ᱵᱟᱱᱟᱨ ᱪᱚᱯᱮᱭᱟ ᱜᱮᱭᱟ᱾ ᱪᱮᱦᱨᱟ ᱫᱚ ᱵᱟᱭ ᱧᱮᱞᱚᱜ ᱠᱟᱱᱟ, ᱞᱮᱠᱤᱱ ᱱᱚᱣᱟᱴᱟᱜ, ᱦᱮᱸ, ᱥᱩᱱᱩᱢ ᱥᱩᱱᱩᱢ ᱜᱮ ᱴᱷᱤᱠᱟᱹᱜ ᱠᱟᱱᱟ, ᱢᱟᱱᱮ ᱞᱚᱜᱚᱱ ᱡᱚᱢ ᱫᱚᱨᱠᱟᱨ᱾ ᱟᱯᱮ ᱫᱚ ᱫᱚᱢᱮ ᱰᱷᱮᱨ ᱫᱚ ᱠᱟᱱᱟ ᱠᱚ᱾ ᱟᱛᱟ ᱪᱟᱵᱟ ᱜᱤᱰᱤ ᱠᱟᱠᱚᱣᱟ ᱵᱚᱱ᱾ ᱢᱟᱱᱮ ᱵᱷᱟᱹᱭ, ᱜᱚᱫ ᱠᱟᱛᱮ ᱠᱚ ᱟᱹᱜᱩ ᱠᱟᱜ ᱠᱚᱣᱟ, ᱟᱫᱚ ᱢᱮᱱᱟᱜ ᱠᱚᱜᱮᱭᱟ, ᱢᱮᱱᱟᱜ ᱠᱚᱜᱮᱭᱟ᱾ ᱟᱹᱰᱤ ᱫᱤᱱ ᱦᱩᱭᱱᱟ ᱥᱮ᱾ ᱱᱤᱛᱚᱜ ᱵᱟᱹᱦᱩ ᱠᱩᱲᱤ ᱪᱷᱩᱴᱟᱹᱣ ᱠᱟᱱᱟ ᱠᱚᱴᱮᱡ ᱦᱟᱸᱜ᱾ ᱟᱨ ᱵᱷᱟᱹᱭ, ᱟᱹᱰᱤ ᱪᱮᱦᱨᱟ ᱜᱮ ᱮᱠᱫᱚᱢᱮ᱾ ᱢᱟᱲᱟᱝ ᱛᱤᱧ ᱮᱢᱟ ᱟᱠᱟᱫ ᱢᱮᱭᱟ ᱟᱨᱦᱚᱸ᱾ ᱦᱳᱭ, ᱦᱳᱭ, ᱵᱟᱹᱦᱩ ᱠᱩᱲᱤ ᱮᱢ ᱠᱟᱫᱤᱧᱟ ᱱᱚᱜᱼᱚᱭ᱾ ᱚᱠᱚᱭᱟᱜ ᱵᱮᱨᱮᱫ ᱱᱟᱭ? ᱟᱨ ᱱᱚᱜᱼᱚ ᱱᱟᱭ ᱦᱮᱱᱰ ᱣᱟᱥ ᱢᱟ ᱵᱟᱹᱜᱤ ᱜᱮ ᱵᱟᱭ ᱵᱟᱹᱜᱤᱭᱟᱜ ᱠᱟᱱᱟ ᱮᱠᱫᱚᱢ᱾ ᱠᱟᱡᱩ ᱡᱚᱢ ᱠᱚᱢ, ᱠᱟᱡᱩ, ᱠᱟᱡᱩ᱾ ᱪᱮᱫ ᱞᱮᱠᱟ ᱠᱚᱭᱚᱜ ᱟᱠᱟᱫ ᱠᱚᱣᱟ᱾ ᱮᱢᱟ ᱯᱮ ᱠᱟᱡᱩ ᱠᱚ᱾ ᱵᱟᱠᱚ ᱨᱚᱝᱜᱚ ᱠᱟᱱᱟ, ᱵᱟᱠᱚ ᱨᱚᱝᱜᱚ ᱠᱟᱱᱟ᱾ ᱵᱞᱮᱠ ᱵᱤᱭᱩᱴᱤ ᱠᱟᱱᱟ ᱭᱟ᱾ ᱦᱟᱢᱟᱰᱤ, ᱱᱟ᱾ ᱨᱟᱹᱯᱩᱫᱚᱜ ᱠᱟᱱᱟ ᱚᱱᱠᱟ᱾ ᱛᱨᱤᱥᱟ ᱱᱤᱱᱟᱹᱜ ᱵᱚᱫᱢᱟᱥ ᱟᱠᱟᱱᱟ, ᱡᱟᱹᱯᱤᱫ ᱞᱮᱫ ᱛᱟᱦᱮᱱᱟ, ᱤᱱᱟᱹ ᱯᱚᱨᱮ ᱵᱮᱨᱮᱫ ᱮᱱᱟ, ᱛᱩᱯᱩ ᱯᱷᱟᱨᱪᱟ ᱠᱮᱫᱮᱭᱟᱞᱮ, ᱪᱩᱲᱤ ᱧᱮᱞᱮ ᱯᱮ ᱟᱡ ᱛᱮᱜᱮ ᱛᱩᱫ ᱠᱮᱫᱟᱭ᱾ ᱱᱚᱣᱟ ᱞᱟᱹᱜᱤᱫ ᱛᱮ ᱨᱟᱜ ᱠᱮᱫᱟᱭ ᱫᱚᱢᱮ, ᱟᱨ ᱟᱡ ᱛᱮᱜᱮ ᱛᱩᱫ ᱩᱛᱟᱹᱨ ᱠᱮᱫᱟᱭ᱾ ᱵᱟᱢ ᱦᱚᱨᱚᱜᱟ ᱟᱫᱚ? ᱚᱠᱛᱚ ᱱᱤᱛᱚᱜ 4 ᱥᱟᱰᱮ ᱠᱟᱱᱟ, ᱛᱩᱯᱩ ᱵᱟᱲᱟ ᱠᱚᱫᱚ ᱦᱩᱭᱱᱟ ᱟᱨ ᱫᱟᱠᱟ ᱠᱚᱦᱚᱸ ᱡᱚᱢ ᱦᱩᱭᱱᱟ᱾ ᱛᱨᱤᱥᱟ ᱧᱮᱞᱮ ᱯᱮ, ᱪᱮᱫ ᱪᱤᱠᱟᱹᱭ ᱫᱟᱢ? ᱦᱩᱲᱩ ᱯᱮᱥᱟ ᱪᱟᱞᱟᱜ ᱟᱢ ᱵᱟᱝ? ᱮᱠ, ᱫᱳ, ᱛᱤᱱ᱾ ᱟᱨ ᱪᱮᱫ ᱛᱮ ᱟᱫᱚᱢ ᱤᱫᱤᱭᱟ ᱟᱫᱚ? ᱦᱮᱸ᱾ ᱮᱭ, ᱚᱠᱟᱛᱮ? ᱦᱩᱞᱩ ᱯᱤᱪᱷᱟᱹ᱾ ᱦᱩᱞᱩ ᱯᱤᱪᱷᱟᱹ ᱪᱟᱞᱟᱜ ᱠᱟᱱᱟ ᱟᱢ ᱦᱚᱸ? ᱫᱩ, ᱫᱩ, ᱫᱩ᱾ ᱦᱳᱭ, ᱦᱳᱭ᱾ ᱤᱥ! ᱚᱠᱛᱚ ᱱᱤᱛᱚᱜ 5 ᱵᱟᱡᱟᱜ ᱠᱟᱱᱟ ᱟᱨ ᱛᱨᱤᱥᱟ ᱛᱤᱸᱜᱩ ᱛᱮᱜᱮ ᱦᱮᱡ ᱮᱱᱟ ᱦᱩᱲᱩ ᱯᱮᱥᱟᱣ ᱠᱷᱚᱱ ᱫᱚ᱾ ᱮᱥ, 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 ᱞᱚ, ᱞᱚ, ᱵᱷᱟᱭ, ᱠᱨᱤᱠᱮᱴ᱾ ᱠᱨᱤᱠᱮᱴ ᱞᱟᱝ ᱠᱷᱮᱞ ᱞᱟᱹᱜᱤᱫ ᱥᱮ? ᱵᱮᱴ ᱥᱟᱵ ᱢᱮ᱾ ᱟᱭᱩ ᱜᱳ, ᱟᱭᱩ ᱜᱳ, ᱟᱭᱩ ᱜᱳ, ᱟᱭᱩ ᱜᱳ, ᱟᱭᱩ ᱜᱳ᱾ ᱪᱤᱠᱟᱹᱢ ᱠᱷᱮᱞᱟ ᱟᱫᱚ ᱯᱩᱴᱤ, ᱟᱢ ᱢᱟ ᱛᱟᱨᱟᱢ ᱜᱮ ᱟᱹᱰᱤᱢ ᱛᱟᱨᱟᱢ ᱛᱟᱞᱟᱝᱟ᱾ ᱣᱟᱦ ᱨᱮ ᱣᱟᱦ ᱵᱷᱟᱹᱭ ᱣᱟᱦ᱾ ᱨᱟᱹᱥᱠᱟᱹ? ᱨᱟᱹᱥᱠᱟᱹᱢ ᱵᱩᱡᱷᱟᱹᱣ ᱠᱮᱫᱟ? ᱧᱮᱞ ᱯᱮ ᱪᱮᱫ ᱞᱮᱠᱟ ᱩᱞᱴᱟᱹᱣ ᱠᱟᱫᱟ᱾ ᱟᱨ ᱵᱷᱟᱹᱜᱤ ᱟᱢ ᱵᱟᱢ ᱵᱟᱡᱟᱣ ᱞᱮᱱᱟᱢ, ᱯᱩᱨᱟᱹ ᱛᱟᱞᱟᱨᱮ ᱧᱩᱨ ᱠᱟᱜ᱾ ᱡᱚᱛᱚ ᱞᱩᱜᱽᱲᱤ ᱧᱩᱨ ᱪᱟᱵᱟ ᱠᱮᱫᱟᱭ᱾ ᱦᱟᱹᱱᱤ ᱟᱨᱚᱭ ᱥᱟᱵ ᱠᱮᱫ ᱜᱮᱭᱟ ᱱᱩᱭ᱾ ᱦᱟᱹᱱᱤ ᱥᱟᱵ ᱮᱫ ᱜᱮᱭᱟ ᱱᱩᱭ, ᱪᱮᱫ ᱮᱢ ᱢᱮᱛᱟᱭᱟ ᱱᱩᱭ? ᱚᱠᱛᱚ 7:30 ᱵᱟᱡᱟᱜ ᱠᱟᱱᱟ, ᱱᱚᱛᱮ ᱨᱮ ᱠᱤᱪᱷᱩ ᱠᱟᱹᱢᱤ ᱦᱩᱭᱩᱜ ᱠᱟᱱᱟ᱾ ᱟᱨ ᱱᱩᱭ ᱧᱮᱞᱮ ᱯᱮ, ᱱᱩᱭ ᱟᱭᱳ ᱴᱷᱮᱱ ᱜᱮ ᱦᱮᱢᱮᱜᱼᱟ, ᱟᱨ ᱵᱟᱠᱷᱟᱱ ᱫᱚ ᱵᱟᱝ ᱜᱮ, ᱵᱟᱭ ᱛᱟᱦᱮᱱᱟ᱾ ᱡᱚᱢ ᱦᱚᱸ ᱱᱤᱛᱚᱜ ᱟᱭᱳ ᱴᱷᱮᱱ ᱦᱮᱢᱮ ᱠᱟᱛᱮ ᱜᱮ ᱡᱚᱢᱟᱭ᱾ ᱱᱤᱛᱚᱜ ᱟᱡ ᱥᱟᱶ ᱛᱮᱜᱮ ᱛᱟᱦᱮᱸ ᱞᱮᱱ ᱛᱟᱦᱮᱱᱟ᱾ ᱱᱚᱛᱮ ᱨᱮ ᱡᱚᱢᱟᱜ ᱠᱚ ᱵᱮᱱᱟᱣ ᱟᱠᱟᱱ ᱛᱟᱭᱟ᱾ ᱭᱳ, ᱟᱢ ᱴᱷᱮᱱ ᱜᱮ ᱫᱚᱦᱚ ᱠᱟᱜ ᱢᱮ᱾ ᱦᱳᱭ, ᱦᱳᱭ, ᱡᱚᱢ ᱞᱟᱹᱜᱤᱫ ᱦᱚᱨᱚᱵᱚᱨᱚᱜ ᱠᱟᱱᱟ᱾ ᱵᱟᱹᱧ ᱮᱢᱟᱢᱟ, ᱞᱚᱞᱚ ᱜᱮᱭᱟ᱾ ᱨᱮᱸᱜᱮᱡ ᱫᱚ ᱨᱮᱸᱜᱮᱡ ᱠᱟᱱᱟ, ᱟᱨ ᱟᱹᱰᱤ ᱜᱷᱟᱹᱲᱤᱡ ᱜᱮ ᱠᱷᱮᱞ ᱵᱟᱲᱟ ᱠᱮᱫᱟ ᱛᱟᱨᱟᱥᱤᱧ ᱵᱮᱲᱟ ᱦᱚᱸ᱾ ᱱᱮᱛᱟᱨ ᱫᱚᱢᱮ ᱡᱟᱹᱨᱤ ᱠᱟᱱᱟ, ᱢᱚᱛᱞᱚᱵ ᱱᱩᱭ ᱪᱮᱫ ᱞᱮᱠᱟᱱᱤᱡ ᱠᱟᱱᱟ ᱵᱟᱲᱟᱭᱟ ᱯᱮ? ᱢᱚᱛᱞᱚᱵ ᱜᱤᱱᱴᱤ ᱧᱚᱜ ᱠᱟᱱᱟ ᱮᱠᱫᱚᱢ, ᱡᱟᱦᱟᱸ ᱟᱡ ᱫᱚᱨᱠᱟᱨ ᱢᱤᱱᱥ ᱫᱚᱨᱠᱟᱨ ᱵᱷᱟᱹᱭ, ᱵᱟᱠᱷᱟᱱ ᱫᱚ ᱨᱟᱜ, ᱵᱟᱠᱷᱟᱱ ᱫᱚ ᱨᱟᱹᱜᱤ, ᱚᱱᱮ ᱚᱱᱠᱟ ᱮᱠᱫᱚᱢ ᱵᱮᱱᱟᱣ ᱟᱠᱟᱱᱟ᱾ ᱚᱠᱛᱚ 8:30 ᱵᱟᱡᱟᱜ ᱠᱟᱱᱟ, ᱛᱚ ᱯᱷᱤᱨ ᱫᱟᱠᱟ ᱠᱚ ᱡᱚᱢ ᱵᱟᱲᱟ ᱦᱩᱭᱩᱜᱼᱟ ᱞᱚᱜᱚᱱ ᱜᱮ ᱛᱮᱦᱮᱧ ᱫᱚ᱾ ᱛᱨᱤᱥᱟ ᱫᱚ ᱡᱟᱹᱯᱤᱫ ᱠᱮᱫᱟ ᱡᱚᱢ ᱵᱟᱲᱟ ᱠᱟᱛᱮ ᱮᱠᱫᱚᱢ᱾ ᱛᱮᱦᱮᱧ ᱦᱚᱸ ᱨᱟᱪᱟ ᱨᱮᱜᱮ ᱫᱟᱠᱟ ᱡᱚᱢ ᱦᱩᱭᱩᱜ ᱠᱟᱱᱟ᱾ ᱟᱨ ᱟᱨᱮ ᱨᱮ, ᱛᱮᱦᱮᱧᱟᱜ ᱵᱷᱟᱞᱚ ᱢᱚᱱᱫᱚ ᱛᱟᱵᱚᱱ ᱨᱚᱦᱚᱲ ᱫᱟᱠᱟ, ᱮᱱᱟᱝᱟᱜ ᱩᱛᱩ ᱜᱮ ᱱᱚᱣᱟ ᱫᱚ, ᱟᱹᱞᱩ, ᱠᱩᱸᱫᱽᱨᱤ ᱟᱨ ᱯᱳᱥᱛᱩ, ᱱᱚᱣᱟ ᱫᱚ ᱠᱟᱡᱩ, ᱟᱨ ᱱᱚᱣᱟ ᱫᱚ ᱫᱟᱹᱞ ᱨᱟᱥᱮ ᱟᱨ ᱟᱹᱞᱩ᱾ ᱫᱟᱠᱟ ᱠᱚ ᱡᱚᱢ ᱵᱟᱲᱟ ᱠᱚᱫᱚ ᱦᱩᱭᱱᱟ, ᱵᱟᱥ ᱛᱮᱦᱮᱧᱟᱜ ᱫᱤᱱ ᱠᱚ ᱠᱟᱹᱡ ᱱᱤᱝᱠᱟᱹ ᱜᱮ ᱛᱟᱦᱮᱸ ᱠᱟᱱ ᱛᱟᱦᱮᱱᱟ᱾ ᱟᱨ ᱵᱟᱫ ᱵᱟᱹᱠᱤ ᱡᱚᱛᱚ ᱱᱟᱯᱟᱭ ᱜᱮ, ᱟᱜᱽᱞᱮ ᱵᱞᱚᱜ ᱨᱮ ᱟᱫᱚ ᱵᱚᱱ ᱧᱟᱯᱟᱢᱟ ᱜᱟᱯᱟ ᱦᱟᱸᱜ᱾ ᱴᱷᱤᱠ ᱜᱮᱭᱟ ᱛᱚ ᱯᱷᱨᱮᱱᱰᱥ, ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ ᱥᱟᱱᱟᱢ ᱠᱚᱜᱮ ᱭᱟᱨ᱾ ᱯᱳᱡᱽ, ᱯᱳᱡᱽ᱾